ᱥᱟᱱᱟᱢ ᱠᱚᱜᱮ ᱡᱚᱦᱟᱨ ᱜᱮ, ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱚᱣᱟ ᱱᱚᱣᱟ ᱟᱵᱚᱣᱟᱜ ᱪᱮᱱᱮᱞ ᱥᱚᱨᱮᱱ ᱤᱭᱩᱴᱩᱵᱽ ᱪᱮᱱᱮᱞ ᱨᱮ᱾ ᱜᱟᱛᱮ ᱠᱚ, ᱢᱤᱫᱴᱮᱡ ᱯᱷᱤᱞᱢ ᱟᱹᱰᱤ ᱫᱤᱱ ᱠᱷᱚᱱ ᱛᱟᱺᱜᱤ ᱛᱟᱲᱟᱜ ᱵᱚᱱ ᱛᱟᱦᱮᱸ ᱠᱟᱱᱟ, ᱡᱟᱦᱟᱸ ᱫᱚ ᱜᱟᱞᱣᱟᱱ ᱵᱤᱨ ᱯᱷᱤᱞᱢ ᱟᱵᱚ ᱥᱟᱱᱛᱟᱲᱤ ᱤᱱᱰᱟᱥᱴᱨᱤ ᱨᱮ ᱟᱹᱰᱤ ᱩᱥᱟᱹᱨᱟ ᱜᱮ ᱨᱤᱞᱤᱡᱚᱜ ᱞᱟᱹᱜᱤᱫ ᱦᱟᱸᱜ᱾ ᱛᱚᱵᱮ ᱜᱟᱛᱮ ᱠᱚ, ᱚᱠᱟᱴᱟᱜ ᱪᱮᱱᱮᱞ ᱨᱮᱠᱚ ᱨᱤᱞᱤᱡᱟ ᱟᱨ ᱛᱤᱥ ᱠᱚ ᱨᱤᱞᱤᱡᱟ ᱟᱨ ᱥᱮ ᱚᱠᱟᱴᱟᱜ ᱥᱤᱱᱮᱢᱟ ᱨᱮᱠᱚ ᱨᱤᱞᱤᱡᱟ, ᱛᱚᱵᱮ ᱜᱟᱛᱮ ᱠᱚ, ᱟᱸᱡᱚᱢ ᱯᱮ, ᱱᱚᱣᱟ ᱯᱷᱤᱞᱢ ᱫᱚ ᱜᱟᱞᱣᱟᱱ ᱵᱤᱨ ᱯᱟᱹᱦᱤᱞ ᱫᱚ ᱥᱤᱱᱮᱢᱟ ᱨᱮᱜᱮ ᱨᱤᱞᱤᱡᱚᱜᱼᱟ, ᱥᱤᱱᱮᱢᱟ ᱦᱚᱞ ᱨᱮᱜᱮ ᱨᱤᱞᱤᱡᱚᱜᱼᱟ᱾ ᱛᱚᱵᱮ ᱜᱟᱛᱮ ᱠᱚ, ᱱᱚᱣᱟ ᱠᱚ ᱡᱟᱱᱠᱟᱨᱤ ᱵᱟᱰᱟᱭ ᱥᱟᱱᱟᱭᱮᱫ ᱠᱷᱟᱱ ᱮᱦᱚᱵ ᱠᱷᱚᱱ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱢᱩᱪᱟᱹᱫ ᱛᱟᱵᱚᱱ ᱯᱮ᱾ ᱛᱚ ᱪᱚᱞᱚ ᱵᱚᱱ, ᱛᱚᱵᱮ ᱜᱟᱛᱮ ᱠᱚ, ᱱᱚᱣᱟ ᱜᱟᱞᱣᱟᱱ ᱵᱤᱨ ᱯᱷᱤᱞᱢ ᱫᱚ ᱚᱠᱚᱭ ᱧᱩᱛᱩᱢ ᱛᱮ ᱵᱮᱱᱟᱜ ᱠᱟᱱᱟ ᱥᱮ ᱵᱮᱱᱟᱣ ᱠᱮᱫ ᱛᱟᱵᱚᱱ ᱠᱚ? ᱟᱨ ᱱᱚᱣᱟ ᱫᱚ ᱟᱵᱚᱨᱮᱱ ᱡᱷᱟᱲᱠᱷᱚᱸᱰ ᱨᱮᱱ ᱡᱟᱣᱟᱱ ᱟᱨᱢᱤ, ᱡᱟᱦᱟᱸ ᱫᱚ ᱜᱟᱞᱣᱟᱱ ᱜᱷᱟᱹᱴᱤ ᱨᱮ ᱥᱟᱹᱦᱤᱫ ᱞᱮᱱᱟ ᱟᱨ 6 ᱡᱩᱱ 2020 ᱨᱮᱭ ᱥᱟᱹᱦᱤᱫ ᱞᱮᱱᱟ᱾ ᱟᱨ ᱱᱚᱣᱟ ᱧᱩᱛᱩᱢ ᱜᱟᱱᱮᱥ ᱦᱟᱸᱥᱫᱟᱣᱟᱜ ᱧᱩᱛᱩᱢ ᱛᱮᱜᱮ ᱱᱚᱣᱟ ᱜᱟᱞᱣᱟᱱ ᱵᱤᱨ ᱯᱷᱤᱞᱢ ᱫᱚᱠᱚ, ᱥᱮ ᱩᱱᱤᱭᱟᱜ ᱟᱫᱷᱟᱨᱤᱛ ᱛᱮᱜᱮ ᱠᱚ ᱱᱚᱣᱟ ᱯᱷᱤᱞᱢ ᱫᱚᱠᱚ ᱟᱵᱚ ᱠᱚ ᱧᱮᱞ ᱦᱚᱪᱚ ᱵᱚᱱ ᱞᱟᱹᱜᱤᱫ ᱜᱟᱛᱮ ᱠᱚ᱾ ᱟᱨ ᱱᱚᱣᱟ ᱫᱚ ᱟᱹᱰᱤ ᱩᱥᱟᱹᱨᱟ ᱜᱮ ᱦᱟᱸᱜ ᱱᱚᱣᱟ ᱤᱭᱩᱴᱩᱵᱽ ᱨᱮ ᱟᱨ ᱥᱤᱱᱮᱢᱟ ᱨᱮᱠᱚ ᱨᱤᱞᱤᱡᱽ ᱛᱟᱵᱚᱱᱟ᱾ ᱛᱚᱵᱮ ᱜᱟᱛᱮ ᱠᱚ, ᱱᱚᱣᱟ ᱨᱮᱱ ᱰᱟᱭᱨᱮᱠᱴᱟᱨ ᱫᱚ ᱦᱩᱭᱩᱜ ᱠᱟᱱᱟ ᱟᱵᱚᱨᱮᱱ ᱡᱟᱱᱮ ᱢᱟᱱᱮ ᱥᱩᱨᱮᱱᱫᱨᱚ ᱴᱩᱰᱩ, ᱟᱨ ᱦᱤᱨᱳ ᱡᱟᱦᱟᱸ ᱫᱚ ᱜᱟᱱᱮᱥ ᱦᱟᱸᱥᱫᱟᱣᱟᱜ ᱧᱩᱛᱩᱢ ᱛᱮ ᱠᱟᱹᱢᱤᱭᱮᱫᱟ ᱟᱡ ᱫᱟᱫᱟ ᱜᱮ ᱫᱤᱱᱮᱥ ᱦᱟᱸᱥᱫᱟ᱾ ᱛᱚ ᱜᱟᱛᱮ ᱠᱚ, ᱫᱤᱱᱮᱥ ᱦᱟᱸᱥᱫᱟ ᱜᱮ ᱨᱳᱞ ᱫᱟ ᱜᱟᱱᱮᱥ ᱦᱟᱸᱥᱫᱟᱣᱟᱜ ᱫᱚ᱾ ᱜᱟᱞᱣᱟᱱ ᱵᱤᱨ ᱯᱷᱤᱞᱢ ᱫᱚᱠᱚ ᱨᱤᱞᱤᱡᱟ ᱥᱟᱹᱦᱤᱫ ᱜᱷᱟᱨᱚᱸᱡᱽ ᱯᱷᱤᱞᱢ ᱤᱭᱩᱴᱩᱵᱽ ᱪᱮᱱᱮᱞ ᱢᱮᱱᱟᱜ ᱠᱟᱫᱟ, ᱟᱨ ᱚᱱᱟ ᱪᱮᱱᱮᱞ ᱨᱮᱠᱚ ᱯᱷᱩᱞ ᱵᱷᱤᱰᱤᱭᱳ ᱫᱚᱠᱚ ᱨᱤᱞᱤᱡᱟ ᱦᱟᱸᱜ, ᱡᱟᱦᱟᱸ ᱫᱚ ᱯᱟᱹᱦᱤᱞ ᱫᱚ ᱦᱩᱭᱩᱜᱼᱟ ᱥᱤᱱᱮᱢᱟ ᱦᱚᱞ ᱨᱮᱠᱚ ᱨᱤᱞᱤᱡᱽ ᱞᱟᱦᱟᱭᱟ, ᱟᱨ ᱤᱱᱟᱹ ᱠᱟᱛᱮ ᱤᱭᱩᱴᱩᱵᱽ ᱪᱮᱱᱮᱞ ᱨᱮ᱾ ᱟᱨ ᱱᱚᱣᱟ ᱫᱚ ᱤᱭᱩᱴᱩᱵᱽ ᱪᱮᱱᱮᱞ ᱨᱮ ᱨᱤᱞᱤᱡᱚᱜᱼᱟ, ᱡᱟᱦᱟᱸ ᱫᱚ ᱟᱵᱚᱨᱮᱱ ᱢᱩᱠᱷᱭᱚ ᱢᱚᱱᱛᱨᱤ ᱦᱮᱢᱟᱱᱛ ᱥᱚᱨᱮᱱ ᱛᱤ ᱛᱮᱜᱮ ᱨᱤᱞᱤᱡᱚᱜᱼᱟ ᱦᱟᱸᱜ ᱜᱟᱛᱮ ᱠᱚ᱾ ᱛᱚᱵᱮ ᱱᱚᱣᱟ ᱨᱮᱱ ᱮᱠᱴᱨᱮᱥ ᱠᱚᱫᱚ ᱚᱠᱚᱭ ᱠᱚ ᱠᱟᱱᱟ ᱠᱚ, ᱞᱟᱹᱭ ᱟᱸᱡᱚᱢ ᱵᱚᱱᱟ᱾ ᱱᱚᱣᱟ ᱯᱷᱤᱞᱢ ᱫᱚ ᱨᱤᱞᱤᱡᱚᱜᱼᱟ ᱥᱟᱹᱦᱤᱫ ᱜᱷᱟᱨᱚᱸᱡᱽ ᱤᱭᱩᱴᱩᱵᱽ ᱪᱮᱱᱮᱞ ᱨᱮ᱾ ᱱᱚᱣᱟ HM Soren YouTube channel ᱨᱮᱱᱟᱜ ᱰᱤᱥᱠᱨᱤᱯᱥᱚᱱ ᱨᱮ ᱞᱤᱝᱠ ᱯᱮ ᱧᱟᱢᱟ, ᱚᱸᱰᱮ ᱜᱮ ᱯᱟᱹᱦᱤᱞ ᱟᱯᱮ ᱠᱷᱚᱱ ᱡᱚᱛᱚ ᱠᱷᱚᱱ ᱞᱟᱦᱟᱨᱮ ᱚᱱᱟ ᱯᱷᱤᱞᱢ ᱯᱮ ᱧᱮᱞ ᱫᱟᱲᱮᱭᱟᱜᱼᱟ᱾ ᱚᱸᱰᱮ ᱪᱮᱠ ᱟᱣᱩᱴ ᱛᱟᱵᱚᱱ ᱯᱮ ᱟᱨ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱡᱮᱢᱚᱱ ᱱᱚᱝᱠᱟᱱᱟᱜ ᱜᱮ ᱟᱨᱦᱚᱸᱧ ᱟᱹᱜᱩᱭ ᱛᱟᱵᱚᱱᱟ ᱢᱚᱡᱽ ᱢᱚᱡᱽ᱾ ᱛᱚᱵᱮ ᱜᱟᱛᱮ ᱠᱚ, ᱱᱚᱣᱟ ᱨᱮᱱ ᱠᱟᱹᱢᱤ ᱠᱚ ᱫᱚ ᱦᱩᱭᱩᱜ ᱠᱟᱱᱟ ᱥᱮ ᱰᱟᱭᱨᱮᱠᱴᱚᱨ ᱫᱚ ᱦᱩᱭᱩᱜ ᱠᱟᱱᱟ ᱥᱩᱨᱮᱱᱫᱨᱚ ᱴᱩᱰᱩ, ᱟᱨ ᱡᱟᱦᱟᱸᱭ ᱚᱞ ᱟᱠᱟᱫ ᱩᱱᱤ ᱫᱚᱭ ᱦᱩᱭᱩᱜ ᱠᱟᱱᱟ ᱥᱮ ᱞᱤᱨᱤᱠᱥ ᱠᱚ ᱢᱮᱛᱟ ᱠᱚᱣᱟ ᱪᱷᱩᱛᱟᱹᱨᱟᱢ ᱠᱤᱥᱠᱩ, ᱜᱳᱵᱤᱱᱫᱚ ᱟᱨ ᱯᱨᱚᱛᱤᱢᱟ ᱦᱮᱢᱵᱨᱚᱢ᱾ ᱟᱨ ᱱᱚᱣᱟ ᱨᱮᱱ ᱥᱮᱨᱮᱧ ᱥᱤᱝᱜᱟᱨ ᱫᱚᱭ ᱦᱩᱭᱩᱜ ᱠᱟᱱᱟ ᱠᱩᱢᱟᱨ ᱥᱟᱣᱚᱱ, ᱫᱮᱵᱤᱠᱟ ᱢᱟᱨᱰᱤ, ᱵᱟᱹᱭᱦᱟᱨ ᱦᱮᱢᱵᱨᱚᱢ, ᱪᱷᱩᱛᱟᱹᱨᱟᱢ ᱠᱤᱥᱠᱩ, ᱱᱤᱨᱢᱟᱞᱟ ᱠᱤᱥᱠᱩ ᱥᱚᱨᱮᱱ᱾ ᱩᱱᱠᱩ ᱠᱚ ᱤᱭᱟᱹᱣ ᱠᱟᱫᱟ᱾ ᱟᱨᱦᱚᱸ ᱟᱭᱢᱟ ᱢᱮᱱᱟᱜ ᱠᱚᱣᱟ ᱠᱟᱥᱴ ᱞᱮᱠᱟ ᱛᱮᱫᱚ, ᱡᱟᱦᱟᱸᱭ ᱫᱚ ᱦᱤᱨᱳ ᱫᱚᱭ ᱦᱩᱭᱮᱱ ᱛᱟᱵᱚᱱᱟ ᱟᱵᱚᱨᱮᱱ ᱫᱤᱱᱮᱥ ᱦᱟᱸᱥᱫᱟ ᱟᱨ ᱥᱩᱨᱮᱱᱫᱨᱚ ᱴᱩᱰᱩ, ᱜᱚᱝᱜᱟᱨᱟᱱᱤ ᱛᱷᱟᱯᱟ, ᱥᱳᱢᱭᱟ ᱢᱟᱨᱰᱤ, ᱡᱟᱜᱽᱨᱟᱱ ᱢᱩᱨᱢᱩ, ᱩᱨᱢᱤᱞᱟ ᱢᱟᱱᱰᱤ, ᱯᱤᱝᱠᱤ ᱢᱩᱱᱰᱟ, ᱚᱧᱡᱚᱞᱤ ᱥᱚᱨᱫᱟᱨ, ᱨᱩᱯᱟᱞᱤ ᱴᱩᱰᱩ, ᱢᱚᱝᱜᱚᱞ ᱦᱟᱸᱥᱫᱟ ᱟᱨ ᱫᱩᱞᱢᱩ ᱛᱤᱥᱚᱢ᱾ ᱱᱩᱠᱩ ᱠᱚ ᱢᱮᱱᱟᱜ ᱠᱚᱣᱟ ᱱᱚᱣᱟ ᱯᱷᱤᱞᱢ ᱨᱮᱱ ᱟᱨᱴᱤᱥᱴ ᱫᱚ ᱠᱟᱱᱟ ᱠᱚ᱾ ᱛᱚᱵᱮ ᱜᱟᱛᱮ ᱠᱚ, ᱱᱚᱣᱟ ᱤᱱᱯᱷᱚᱨᱢᱮᱥᱚᱱ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱢᱚᱡᱽ ᱜᱮᱯᱮ ᱟᱹᱭᱠᱟᱹᱣ ᱠᱷᱟᱡ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱜᱟᱛᱮ ᱠᱚ ᱱᱚᱣᱟ ᱵᱷᱤᱰᱤᱭᱳ ᱢᱚᱡᱽ ᱜᱮᱯᱮ ᱟᱹᱭᱠᱟᱹᱣ ᱠᱷᱟᱡ ᱞᱟᱭᱤᱠ ᱛᱟᱵᱚᱱ ᱯᱮ ᱟᱨ ᱵᱩᱜᱤ ᱵᱟᱹᱲᱤᱡ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱯᱮ, ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱜᱷᱟᱱᱴᱤ ᱦᱚᱸ ᱫᱟᱵᱟᱣ ᱠᱟᱛᱮ ᱴᱷᱟᱲᱟᱝ ᱜᱚᱫ ᱛᱟᱵᱚᱱ ᱯᱮ᱾ ᱛᱚᱵᱮ ᱜᱟᱛᱮ ᱠᱚ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱮᱦᱮᱧ ᱞᱟᱹᱜᱤᱫ ᱫᱚ ᱥᱟᱱᱟᱢ ᱠᱚ᱾